Coal mine go back. Go back, go back. ᱠᱚᱭᱞᱟ ᱠᱷᱟᱫᱟᱱ ᱫᱩᱨ ᱦᱟᱴᱟᱣ᱾ ᱫᱩᱨ ᱦᱟᱴᱟᱣ, ᱫᱩᱨ ᱦᱟᱴᱟᱣ᱾ Coal mine go back. Go back, go back. Sidhu Kanhu ᱡᱤᱛᱠᱟᱹᱨ᱾ ᱡᱤᱛᱠᱟᱹᱨ, ᱡᱤᱛᱠᱟᱹᱨ᱾ 20 ᱯᱷᱮᱵᱽᱨᱩᱣᱟᱨᱤ ᱦᱤᱞᱳᱜ ᱠᱷᱚᱱ ᱫᱷᱟᱨᱚᱱᱟ ᱨᱮᱠᱚ ᱫᱩᱲᱩᱵ ᱟᱠᱟᱱᱟ ᱟᱵᱚᱨᱤᱱ ᱠᱷᱮᱨᱣᱟᱲ ᱦᱚᱲ ᱠᱚ᱾ ᱢᱤᱫ ᱪᱟᱸᱫᱚ 8 ᱫᱤᱱ ᱦᱩᱭᱱᱟ, 36 ᱜᱚᱴᱟᱝ ᱴᱚᱞᱟ ᱨᱤᱱ ᱦᱚᱲ ᱫᱷᱟᱨᱱᱟ ᱨᱮᱠᱚ ᱫᱩᱲᱩᱵ ᱟᱠᱟᱱᱟ᱾ ᱟᱨ ᱱᱚᱣᱟ ᱫᱷᱟᱨᱱᱟ ᱫᱚ ᱟᱠᱚᱣᱟᱜ ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱜᱮ, ᱟᱨ ᱵᱟᱝᱢᱟ ᱟᱠᱚ ᱠᱚ ᱞᱟᱜᱟᱭᱮᱫ ᱠᱚᱣᱟ, ᱚᱱᱟ ᱞᱟᱜᱟ ᱠᱷᱚᱱ ᱵᱟᱧᱪᱟᱣ ᱞᱟᱹᱜᱤᱫ ᱜᱮ ᱫᱷᱟᱨᱱᱟ ᱯᱨᱚᱫᱚᱨᱥᱚᱱ ᱫᱚᱠᱚ ᱫᱩᱲᱩᱵ ᱟᱠᱟᱫᱼᱟ᱾ ᱵᱮᱝᱜᱚᱞ ᱯᱚᱱᱚᱛ ᱵᱤᱨᱵᱷᱩᱢ ᱡᱤᱞᱟ ᱢᱚᱦᱚᱢᱢᱚᱫᱽ ᱵᱟᱡᱟᱨ ᱢᱩᱞᱩᱠ ᱨᱮ ᱢᱮᱱᱟᱜ ᱟᱠᱟᱫ ᱰᱷᱮᱣᱪᱟ ᱯᱟᱪᱟᱢᱤ ᱠᱚᱭᱞᱟ ᱠᱷᱟᱫᱟᱱ ᱤᱫᱤ ᱠᱟᱛᱮᱫ 36 ᱜᱚᱴᱟᱝ ᱴᱚᱞᱟ ᱨᱤᱱ ᱦᱚᱲ ᱠᱚ ᱵᱤᱥᱛᱷᱟᱯᱤᱛᱚᱜ ᱠᱟᱱᱟ᱾ ᱟᱨ ᱱᱩᱠᱩ ᱴᱚᱞᱟ ᱨᱤᱱ ᱦᱚᱲ ᱫᱚ ᱮᱠᱷᱮᱱ ᱥᱟᱱᱛᱟᱲ ᱦᱚᱲ ᱠᱟᱱᱟ ᱠᱚ᱾ ᱟᱨ ᱱᱩᱠᱩ ᱴᱚᱞᱟ ᱨᱤᱱ ᱦᱚᱲ ᱫᱚ ᱟᱹᱰᱤ ᱫᱤᱱ ᱢᱟᱲᱟᱝ ᱠᱚᱨᱮ ᱠᱷᱚᱱ ᱜᱮ, ᱛᱚ ᱡᱟᱦᱟᱸ ᱛᱤᱱ ᱠᱷᱚᱱ ᱠᱚ ᱟᱸᱡᱚᱢ ᱟᱠᱟᱫ ᱫᱚ ᱱᱚᱰᱮ ᱠᱚᱭᱞᱟ ᱠᱷᱟᱫᱟᱱ ᱦᱩᱭᱩᱜᱼᱟ ᱢᱮᱱᱛᱮ, ᱩᱱ ᱠᱷᱚᱱ ᱜᱮ ᱟᱠᱚ ᱠᱚ ᱵᱤᱨᱳᱫᱷ ᱟᱹᱜᱩᱭᱮᱫᱟ᱾ ᱟᱨ ᱵᱟᱝᱢᱟ ᱱᱚᱰᱮ ᱨᱤᱱ ᱯᱨᱚᱥᱟᱥᱚᱱ ᱟᱹᱰᱤ ᱢᱟᱲᱟᱝ ᱠᱷᱚᱱ ᱜᱮ ᱫᱟᱹᱵᱤ ᱥᱟᱠᱟᱢ ᱠᱚᱠᱚ ᱮᱢ ᱪᱟᱞ ᱟᱹᱜᱩ ᱟᱠᱟᱫᱮ ᱜᱮᱭᱟ᱾ ᱚᱱᱟ ᱫᱟᱹᱵᱤ ᱥᱟᱠᱟᱢ ᱨᱮᱠᱚ ᱢᱮᱱ ᱦᱚᱪᱚ ᱟᱠᱟᱫᱼᱟ, ᱟᱞᱮ ᱫᱚ ᱠᱚᱭᱞᱟ ᱢᱟᱭᱱᱤᱝ ᱫᱚ ᱵᱟᱭ ᱫᱚᱨᱠᱟᱨ ᱟᱞᱮ ᱠᱟᱱᱟ, ᱟᱞᱮ ᱫᱚ ᱟᱞᱮ ᱱᱚᱝᱠᱟ ᱜᱮ ᱛᱟᱦᱮᱱᱚᱜ, ᱟᱞᱮᱭᱟᱜ ᱵᱩᱨᱩ ᱫᱚ ᱟᱞᱮᱭᱟᱜ ᱜᱮ ᱛᱟᱦᱮᱱᱚᱜ ᱢᱮᱱᱛᱮ ᱠᱚ ᱫᱟᱹᱵᱤ ᱟᱹᱜᱩᱭᱮᱫ ᱛᱟᱦᱮᱸᱫᱚᱜ᱾ ᱢᱮᱱᱠᱷᱟᱱ ᱱᱚᱰᱮ ᱨᱮᱱ ᱯᱨᱚᱥᱟᱥᱚᱱ ᱠᱚ ᱵᱟᱝ ᱠᱚ ᱟᱸᱡᱚᱢ ᱞᱮᱫ ᱠᱷᱟᱹᱛᱤᱨ ᱪᱟᱞᱟᱣᱮᱱ ᱯᱷᱮᱵᱽᱨᱩᱣᱟᱨᱤ 20 ᱛᱟᱹᱨᱤᱠᱷ ᱦᱤᱞᱳᱜ ᱠᱷᱚᱱ ᱫᱚ ᱚᱱᱤᱨᱫᱤᱥᱴᱚ ᱠᱟᱞ ᱞᱟᱹᱜᱤᱫ ᱫᱷᱟᱨᱱᱟ ᱨᱮᱠᱚ ᱫᱩᱲᱩᱵ ᱟᱠᱟᱱᱟ᱾ ᱟᱨ ᱱᱚᱣᱟ ᱫᱷᱟᱨᱱᱟ ᱨᱮᱫᱚ ᱥᱤᱫᱷᱟᱹ ᱥᱤᱫᱷᱟᱹ ᱠᱚ ᱢᱮᱱᱮᱜᱼᱟ, "ᱜᱳ ᱵᱮᱠ ᱠᱳᱞ ᱢᱟᱭᱱᱤᱝ" ᱢᱮᱱᱛᱮ ᱱᱟᱨᱟ ᱠᱚ ᱞᱟᱜᱟᱣ ᱟᱠᱟᱫᱼᱟ᱾ ᱚᱸᱰᱮ ᱨᱤᱱ ᱦᱚᱲ ᱟᱨᱦᱚᱸ ᱱᱚᱣᱟ ᱠᱚ ᱢᱮᱱ ᱦᱚᱪᱚ ᱟᱠᱟᱫᱼᱟ, ᱛᱚ ᱚᱸᱰᱮ ᱨᱤᱱ ᱡᱟᱦᱟᱸᱭ IIC ᱟᱨ ᱵᱟᱝᱢᱟ BDO ᱱᱩᱠᱩ ᱢᱮᱥᱟ ᱠᱟᱛᱮᱫ ᱵᱟᱦᱨᱮ ᱠᱷᱚᱱ ᱦᱚᱲ ᱟᱹᱜᱩ ᱠᱟᱛᱮᱫ ᱦᱚᱸ ᱱᱚᱰᱮ ᱜᱨᱟᱢ ᱥᱚᱵᱷᱟ ᱫᱩᱲᱩᱵ ᱞᱟᱹᱜᱤᱫ ᱠᱚ ᱥᱚᱲᱚᱡᱚᱱᱛᱨᱚᱭᱮᱫᱼᱟ᱾ ᱢᱮᱱᱠᱷᱟᱱ ᱚᱱᱟ ᱥᱚᱲᱚᱡᱚᱱᱛᱨᱚ ᱠᱚᱦᱚᱸ ᱛᱟᱠᱚ ᱵᱟᱝ ᱦᱩᱭ ᱫᱟᱲᱮᱭᱟᱜ ᱠᱷᱟᱱ ᱛᱤᱱᱟᱹᱜ ᱜᱟᱱ ᱦᱚᱲ ᱟᱨ ᱵᱟᱝᱢᱟ ᱛᱤᱱᱟᱹᱜ ᱜᱟᱱ ᱵᱤᱥᱨᱩᱝᱠᱷᱚᱞᱟᱠᱟᱨᱤ ᱦᱚᱲ ᱫᱚ ᱚᱱᱟ ᱥᱩᱨ ᱵᱩᱨᱩ ᱨᱮ ᱥᱮᱸᱜᱮᱞ ᱠᱚ ᱞᱟᱜᱟᱣᱮᱫ ᱛᱟᱦᱮᱸᱫᱚᱜ᱾ ᱟᱨ ᱚᱱᱟ ᱥᱮᱸᱜᱮᱞ ᱦᱚᱸ ᱱᱚᱰᱮ ᱨᱤᱱ ᱡᱟᱦᱟᱸᱭ ᱫᱷᱟᱨᱱᱟ ᱨᱮᱠᱚ ᱫᱩᱲᱩᱵ ᱟᱠᱟᱱ ᱦᱚᱲ ᱠᱚᱜᱮ ᱥᱮᱱ ᱠᱟᱛᱮᱫ ᱠᱚ ᱤᱬᱤᱡ ᱞᱮᱜᱼᱟ᱾ ᱟᱵᱚ ᱵᱚᱱ ᱵᱟᱲᱟᱭ ᱜᱮᱭᱟ ᱫᱚ, ᱟᱵᱚ ᱡᱟᱦᱟᱸ ᱮᱨᱤᱭᱟ ᱨᱮ ᱟᱹᱫᱤᱵᱟᱹᱥᱤ ᱦᱚᱲ ᱢᱮᱱᱟᱜ ᱟᱠᱟᱫ ᱠᱚᱣᱟ, ᱚᱱᱟ ᱮᱨᱤᱭᱟ ᱨᱮᱫᱚ ᱵᱷᱚᱨᱯᱩᱨ ᱠᱷᱚᱱᱤᱡᱚ ᱥᱚᱢᱯᱚᱫ ᱫᱚ ᱢᱮᱱᱟᱜ ᱟᱠᱟᱫᱟ᱾ ᱢᱮᱱᱠᱷᱟᱱ ᱟᱵᱚ ᱮᱨᱤᱭᱟ ᱨᱮ ᱠᱷᱚᱱᱤᱡᱚ ᱥᱚᱢᱯᱚᱫ ᱫᱚ ᱢᱮᱱᱟᱜ ᱟᱠᱟᱫ ᱠᱷᱟᱹᱛᱤᱨ ᱜᱮ ᱟᱵᱚ ᱫᱚᱠᱚ ᱦᱚᱭᱨᱟᱱ ᱦᱚᱨᱠᱚᱛᱮᱫ ᱵᱚᱱᱟ᱾ ᱟᱨ ᱵᱟᱝᱢᱟ ᱱᱚᱣᱟ ᱡᱟᱦᱟᱸ ᱠᱷᱚᱱᱤᱡᱚ ᱥᱚᱢᱯᱚᱫ ᱫᱚ ᱱᱚᱰᱮ ᱠᱷᱚᱱ ᱡᱟᱦᱟᱸ ᱚᱰᱚᱠᱚᱜ ᱠᱟᱱᱟ, ᱱᱚᱣᱟ ᱠᱚ ᱞᱩᱴ ᱞᱟᱹᱜᱤᱫ ᱟᱵᱚ ᱪᱮᱛᱟᱱ ᱨᱮ ᱱᱚᱣᱟ ᱱᱟᱦᱟᱪᱟᱨ ᱠᱚᱫᱚ ᱧᱮᱞ ᱧᱟᱢᱚᱜ ᱠᱟᱱᱟ᱾ ᱟᱨ ᱱᱚᱣᱟ ᱱᱚᱰᱮ ᱡᱩᱫᱤ ᱵᱚᱱ ᱧᱮᱞᱟ, ᱡᱟᱦᱟᱸ ᱛᱤᱱᱟᱹᱜ ᱜᱮ ᱯᱞᱟᱱᱴ ᱵᱮᱱᱟᱣ ᱟᱠᱟᱱᱟ, ᱢᱟᱭᱱᱤᱝ ᱵᱮᱱᱟᱣ ᱟᱠᱟᱱᱟ, ᱱᱚᱣᱟ ᱠᱚᱫᱚ ᱡᱮᱛᱮ ᱟᱹᱫᱤᱵᱟᱹᱥᱤ ᱮᱨᱤᱭᱟ ᱨᱮᱜᱮ ᱦᱩᱭ ᱟᱠᱟᱱᱟ᱾ ᱟᱨ ᱱᱤᱛᱚᱜ ᱵᱷᱳᱨ ᱡᱟᱦᱟᱸ ᱛᱤᱱᱟᱹᱜ ᱜᱮᱠᱚ ᱵᱤᱥᱛᱷᱟᱯᱤᱛᱚ ᱟᱠᱟᱱᱟ ᱦᱚᱲ ᱠᱚ, ᱩᱱᱠᱩᱣᱟᱜ ᱟᱭᱰᱮᱱᱴᱤᱴᱤ ᱫᱚ ᱟᱨ ᱵᱟᱝᱢᱟ ᱱᱩᱠᱩᱣᱟᱜ ᱯᱚᱨᱤᱪᱚᱭ ᱫᱚ ᱪᱟᱵᱟ ᱩᱛᱟᱹᱨ ᱟᱠᱟᱱᱟ, ᱟᱨ ᱵᱟᱝᱢᱟ ᱱᱩᱠᱩᱣᱟᱜ ᱟᱜᱟᱢ ᱫᱚ ᱧᱩᱛᱟᱹᱛ ᱩᱛᱟᱹᱨ ᱟᱠᱟᱱᱟ᱾ ᱟᱵᱚᱨᱮᱱ ᱟᱹᱫᱤᱵᱟᱹᱥᱤ ᱦᱚᱲ ᱱᱤᱛ ᱵᱷᱳᱨ ᱛᱤᱱᱟᱹᱜ ᱦᱟᱡᱟᱨ ᱦᱟᱡᱟᱨ ᱞᱟᱠᱷ ᱞᱟᱠᱷ ᱦᱚᱲ ᱠᱚ ᱵᱤᱥᱛᱟᱯᱤᱛᱚ ᱟᱠᱟᱱᱟ, ᱩᱱᱠᱩᱣᱟᱜ ᱦᱤᱥᱟᱹᱵ ᱜᱮ ᱵᱟᱹᱱᱩᱜ ᱟᱠᱟᱫᱟ᱾ ᱚᱱᱠᱟᱜᱮ ᱡᱩᱫᱤ ᱱᱩᱠᱩ ᱰᱷᱮᱣᱪᱟ ᱯᱟᱪᱟᱢᱤ ᱨᱤᱱ ᱦᱚᱲ ᱦᱚᱸ ᱡᱩᱫᱤ ᱠᱚ ᱵᱤᱥᱛᱟᱯᱤᱛᱚ ᱟᱠᱟᱱ ᱠᱷᱟᱱ, ᱮᱱᱠᱷᱟᱱ ᱱᱩᱠᱩᱣᱟᱜ ᱟᱜᱟᱢ ᱦᱚᱸ ᱯᱩᱨᱟᱹ ᱧᱩᱛᱟᱹᱛ ᱜᱮ ᱧᱮᱞ ᱧᱟᱢᱚᱜ ᱠᱟᱱᱟ᱾ ᱱᱚᱰᱮ ᱱᱚᱣᱟ ᱧᱮᱞ ᱨᱮᱱᱟᱜ ᱛᱟᱦᱮᱸᱭᱮᱱᱟ ᱫᱚ, ᱱᱩᱠᱩ 36 ᱜᱚᱴᱟᱝ ᱴᱚᱞᱟ ᱨᱤᱱ ᱦᱚᱲ ᱟᱠᱚᱣᱟᱜ ᱚᱛ ᱦᱟᱥᱟ ᱟᱨ ᱵᱟᱝᱢᱟ ᱟᱠᱚᱣᱟᱜ ᱟᱹᱛᱩ ᱫᱤᱥᱚᱢ ᱠᱚ ᱵᱟᱧᱪᱟᱣ ᱫᱟᱲᱮᱭᱟᱜ ᱠᱟᱱᱟ ᱪᱤ ᱵᱟᱝᱜᱮ ᱢᱮᱱᱛᱮ᱾ ᱰᱷᱮᱣᱪᱤᱭᱟ ᱯᱟᱪᱟᱢᱤ ᱠᱷᱚᱱ ᱡᱚᱴᱤᱞ ᱠᱤᱥᱠᱩᱣᱟᱜ ᱨᱤᱯᱳᱨᱴ, ᱦᱚ ᱥᱟᱱᱛᱟᱲᱤ ᱱᱤᱭᱩᱡᱽ᱾ ᱡᱚᱦᱟᱨ ᱜᱮ, ᱜᱚᱴᱟ ᱫᱤᱥᱚᱢ ᱨᱮᱱ ᱦᱚᱲ ᱯᱮ ᱵᱟᱲᱟᱭ ᱠᱟᱱ ᱜᱮᱭᱟ, ᱟᱞᱮ ᱱᱤᱭᱟᱹ ᱰᱮᱣᱪᱟ ᱯᱟᱪᱟᱢᱤ ᱮᱞᱟᱠᱟ ᱨᱮ ᱟᱞᱮ ᱱᱤᱭᱟᱹ ᱜᱚᱛᱚ 20ᱥᱮ ᱯᱷᱮᱵᱽᱨᱩᱣᱟᱨᱤ 2022 ᱠᱷᱚᱡ ᱟᱞᱮ ᱠᱚᱭᱞᱟ ᱠᱷᱚᱱᱤ ᱵᱤᱨᱳᱫᱷ ᱛᱮ ᱱᱚᱰᱮ ᱟᱞᱮ ᱫᱷᱚᱨᱱᱟ ᱢᱚᱧᱪ ᱞᱮ ᱫᱚᱦᱚ ᱠᱟᱫᱟ ᱟᱨ ᱢᱤᱪᱷᱤᱞ ᱵᱚᱞᱮ ᱫᱷᱚᱨᱱᱟ ᱢᱚᱧᱪ ᱟᱱᱫᱳᱞᱚᱱ ᱞᱮ ᱠᱚᱨᱟᱣ ᱫᱟ᱾ ᱟᱨ ᱛᱤᱦᱤᱧ ᱡᱟᱦᱟᱸ 27 ᱢᱟᱨᱪ ᱦᱩᱭᱩᱜ ᱠᱟᱱᱟ, ᱱᱤᱭᱟᱹ ᱜᱷᱟᱞᱚᱜ ᱢᱳᱴ 35 ᱫᱤᱱ ᱵᱚᱞᱮ ᱞᱟᱜᱟᱛᱟᱨ ᱟᱞᱮ ᱥᱟᱱᱛᱤᱯᱩᱨᱱᱚ ᱵᱷᱟᱵᱮ ᱱᱚᱰᱮ ᱫᱷᱚᱨᱱᱟ ᱢᱚᱧᱪ ᱞᱮ ᱫᱚᱦᱚ ᱠᱟᱫᱟ᱾ ᱟᱨ ᱛᱤᱱᱟᱹᱜ ᱫᱤᱱ ᱠᱮᱱᱫᱨᱚ ᱥᱚᱨᱠᱟᱨ ᱟᱨ ᱯᱚᱥᱪᱤᱢ ᱵᱚᱝᱜᱚ ᱥᱚᱨᱠᱟᱨ ᱛᱤᱱᱟᱹᱜ ᱫᱤᱱ ᱵᱚᱞᱮ ᱱᱤᱭᱟᱹ ᱠᱚᱭᱞᱟ ᱠᱷᱚᱱᱤ ᱯᱨᱚᱠᱚᱞᱯᱚ ᱵᱟᱭ ᱵᱟᱹᱛᱤᱞ ᱫᱟᱭ, ᱩᱱᱟᱹᱜ ᱫᱤᱱ ᱟᱞᱮ ᱱᱤᱭᱟᱹ ᱟᱞᱮ ᱫᱷᱚᱨᱱᱟ ᱢᱚᱧᱪ ᱵᱚᱞᱮ ᱵᱟᱞᱮ ᱩᱴᱷᱟᱹᱜᱼᱟ᱾ ᱴᱷᱤᱠ ᱜᱮᱭᱟ᱾ ᱟᱨ ᱟᱞᱮ ᱱᱤᱭᱟᱹ ᱫᱷᱚᱨᱱᱟ ᱢᱚᱧᱪ ᱢᱟᱱᱮ ᱨᱟᱹᱯᱩᱫ ᱞᱟᱹᱜᱤᱫ ᱛᱮ ᱡᱟᱦᱟᱸ ᱞᱮᱠᱟᱛᱮ ᱪᱚᱠᱨᱟᱱᱛᱚ ᱠᱟᱛᱮ ᱱᱤᱭᱟᱹ ᱨᱟᱹᱯᱩᱫ ᱞᱟᱹᱜᱤᱫ ᱛᱮ ᱱᱤᱭᱟᱹ ᱟᱞᱮ ᱫᱷᱚᱨᱱᱟ ᱢᱚᱧᱪ ᱥᱩᱨ ᱨᱮ ᱵᱩᱨᱩ ᱢᱮᱱᱟᱜᱼᱟ, ᱚᱱᱟ ᱵᱩᱨᱩ ᱥᱩᱨ ᱨᱮ ᱵᱚᱞᱮ ᱥᱚᱲᱚᱡᱚᱱᱛᱨᱚ ᱠᱟᱛᱮ ᱥᱮᱸᱜᱮᱞ ᱠᱚ ᱫᱷᱚᱨᱟᱣᱟᱜ ᱠᱟᱱᱟ, ᱡᱟᱛᱮ ᱵᱚᱞᱮ ᱱᱤᱭᱟᱹ ᱟᱞᱮ ᱫᱷᱚᱨᱱᱟ ᱢᱚᱧᱪ ᱵᱟᱞᱮ ᱪᱟᱞᱟᱣ ᱫᱟᱲᱮᱜ᱾ ᱛᱚ ᱚᱱᱟᱜᱮ ᱟᱵᱟᱨ ᱤᱧ ᱢᱮᱱᱫᱟ ᱡᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱛᱤᱱᱟᱹᱜ ᱜᱷᱟᱹᱲᱤᱡ ᱰᱮᱣᱪᱟ ᱯᱟᱪᱟᱢᱤ ᱱᱤᱭᱟᱹ ᱠᱚᱭᱞᱟ ᱠᱷᱚᱱᱤ ᱵᱟᱭ ᱵᱟᱹᱛᱤᱞᱟᱭ, ᱟᱞᱮ ᱩᱱᱟᱹᱜ ᱫᱤᱱ ᱵᱚᱞᱮ ᱱᱤᱭᱟᱹ ᱫᱷᱚᱨᱱᱟ ᱢᱚᱧᱪᱚ ᱞᱮ ᱠᱚᱨᱟᱣᱟ ᱟᱨ ᱟᱱᱫᱳᱞᱚᱱ ᱞᱮ ᱡᱟᱹᱨᱤ ᱤᱫᱤᱭᱟ᱾ ᱛᱚ ᱱᱤᱭᱟᱹ ᱜᱮ ᱵᱚᱞᱮ ᱡᱚᱛᱚ ᱦᱚᱲ ᱴᱷᱮᱱ ᱵᱚᱞᱮ ᱱᱮᱦᱚᱨ ᱡᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱡᱮᱱᱚ ᱠᱚᱭᱞᱟ ᱠᱷᱚᱱᱤ ᱯᱨᱚᱠᱚᱞᱯᱚ ᱠᱚ ᱵᱟᱹᱛᱤᱞ᱾ আমরা কয়লা খনি চাই না, চাইছি না। Coal mine go back. Go back, go back. कोयला खदान दूर हटाओ। दूर हटाओ, दूर हटाओ। Coal mine go back. Go back, go back. Sidhu Kanhu जितकर। जितकर, जितकर। फूलो झानू जितकर। जितकर, जितकर। ᱵᱤᱨᱵᱷᱩᱢ ᱡᱚᱢᱤ ᱡᱤᱵᱚᱱ ᱡᱤᱵᱤᱠᱟ ᱳ ᱯᱨᱚᱠᱨᱤᱛᱤ ᱵᱟᱧᱪᱟᱣ ᱢᱚᱦᱟᱥᱚᱵᱷᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱤᱨ ᱵᱟᱱᱴᱟ ᱵᱟᱹᱡᱟᱹᱞ ᱥᱚᱨᱮᱱ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱤᱴᱟᱹ ᱢᱟᱹᱴᱤ ᱪᱷᱟᱲᱵᱚ ᱱᱟ᱾ ᱪᱷᱟᱲᱵᱚ ᱱᱟ, ᱪᱷᱟᱲᱵᱚ ᱱᱟ᱾ ᱠᱚᱭᱞᱟ ᱠᱷᱟᱫᱟᱱ ᱫᱩᱨ ᱦᱟᱴᱟᱣ᱾ ᱫᱩᱨ ᱦᱟᱴᱟᱣ, ᱫᱩᱨ ᱦᱟᱴᱟᱣ᱾ আদিবাসীদের নির্মম অত্যাচারের বিরুদ্ধে আদিবাসীরা লড়ছে, লড়বে। লড়ছে, লড়বে। আদিবাসীদের নির্মম অত্যাচারের বিরুদ্ধে আদিবাসীরা লড়ছে, লড়বে। লড়ছে, লড়বে। মাইক লাগাবেন, মাইক, মাইক, মাইক।